ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱛᱮᱦᱮᱧ ᱦᱚᱸ ᱟᱨᱚ ᱢᱤᱫ ᱱᱟᱣᱟ ᱵᱷᱤᱰᱤᱭᱳ ᱜᱤᱧ ᱟᱹᱜᱩ ᱟᱠᱟᱫ ᱛᱟᱵᱚᱱᱟ᱾ ᱛᱮᱦᱮᱧᱟᱜ ᱛᱷᱩᱛᱤ ᱫᱚ ᱧᱩᱛᱩᱢ ᱫᱚ ᱦᱩᱭᱩᱜ ᱠᱟᱱᱟ, ᱟᱵᱚᱛᱮ ᱟᱵᱚ ᱦᱩᱰᱤᱧ ᱟᱞᱚᱵᱚᱱ ᱢᱚᱱᱮᱜ ᱢᱟ᱾ ᱢᱟ ᱮᱱᱠᱷᱟᱱ ᱚᱱᱟ ᱛᱷᱩᱛᱤ ᱜᱮᱵᱚᱱ ᱟᱸᱡᱚᱢ ᱥᱟᱸᱜᱮ ᱠᱟᱜ ᱢᱟ᱾ ᱵᱚᱭᱦᱟ, ᱟᱵᱚᱛᱮ ᱢᱟᱥᱮ ᱵᱚᱱ ᱩᱭᱦᱟᱹᱨ ᱢᱟ, ᱟᱵᱚ ᱢᱟᱛᱚ ᱦᱩᱰᱤᱧ ᱜᱮᱵᱚ ᱛᱟᱦᱮᱸ ᱠᱟᱱᱟ᱾ ᱱᱤᱛᱚᱜ ᱟᱵᱚ ᱪᱤᱠᱟᱹᱛᱮ ᱩᱱ ᱢᱟᱨᱟᱝ ᱵᱚᱱ ᱦᱟᱨᱟᱭᱮᱱᱟ? ᱢᱤᱫ ᱚᱠᱛᱚ ᱟᱭᱳᱼᱵᱟᱵᱟ ᱜᱮᱛᱚ ᱟᱵᱚ ᱦᱟᱨᱟ ᱵᱩᱨᱩ ᱞᱟᱹᱜᱤᱫ ᱛᱮ ᱟᱹᱠᱤᱱᱟᱜ ᱚᱠᱛᱚ ᱠᱤᱱ ᱠᱩᱲᱟᱹᱣ ᱞᱮᱫ ᱛᱟᱹᱠᱤᱱᱟ᱾ ᱛᱟᱭᱚᱢ ᱛᱮᱫᱚ ᱟᱵᱚ ᱟᱵᱚ ᱛᱮᱜᱮ ᱵᱚᱱ ᱦᱟᱨᱟ ᱤᱫᱤᱭᱮᱱᱟ᱾ ᱦᱮᱸ, ᱮᱱᱠᱷᱟᱱ ᱚᱱᱟ ᱠᱚ ᱢᱚᱱᱮ ᱠᱟᱛᱮ ᱫᱚ ᱟᱞᱚᱵᱚᱱ ᱜᱚᱨᱚᱵᱽ ᱡᱚᱝ ᱢᱟ᱾ ᱱᱚᱣᱟ ᱫᱷᱩᱲᱤ ᱫᱷᱟᱹᱨᱛᱤ ᱨᱮᱱᱟᱜ ᱥᱚᱦᱚᱫ ᱵᱟᱝ ᱛᱟᱦᱮᱱ ᱠᱷᱟᱱ ᱟᱨ ᱪᱟᱸᱫᱚ ᱵᱚᱸᱜᱟ ᱥᱚᱦᱚᱫ ᱵᱟᱝ ᱛᱟᱦᱮᱱ ᱠᱷᱟᱱ ᱚᱦᱚᱵᱚᱱ ᱦᱟᱨᱟ ᱵᱩᱨᱩ ᱠᱚᱜᱼᱟ᱾ ᱚᱱᱟ ᱛᱮᱜᱮ ᱛᱚ ᱴᱷᱮᱠᱮᱡ ᱴᱷᱮᱠᱮᱡ ᱛᱮᱵᱚᱱ ᱦᱟᱨᱟ ᱵᱩᱨᱩᱜᱼᱟ᱾ ᱚᱱᱟ ᱛᱮᱜᱮ ᱛᱚ ᱚᱱᱟ ᱫᱚ ᱴᱤᱠᱟᱹᱣ ᱨᱮ ᱛᱟᱦᱮᱸ ᱜᱚᱫᱚᱜᱼᱟ᱾ ᱡᱟᱦᱟᱸ ᱨᱮ ᱧᱩᱛᱮ ᱜᱚᱨᱚᱵᱽ ᱡᱚᱝ ᱠᱟᱱ ᱠᱷᱟᱱ ᱚᱸᱰᱮ ᱜᱮ ᱢᱟᱨᱥᱟᱞ ᱦᱚᱸᱭ ᱥᱮᱴᱮᱨᱚᱜ ᱠᱟᱱᱟ᱾ ᱟᱨ ᱚᱠᱟᱨᱮ ᱢᱟᱨᱥᱟᱞᱮ ᱜᱚᱨᱚᱵᱽ ᱡᱚᱝ ᱠᱷᱟᱱ ᱚᱸᱰᱮ ᱜᱮ ᱧᱩᱛᱟᱹᱛᱮ ᱥᱮᱴᱮᱨᱚᱜᱼᱟ᱾ ᱟᱵᱚ ᱡᱩᱫᱤ ᱱᱚᱝᱠᱟ ᱜᱮᱵᱚᱱ ᱢᱚᱱᱮ ᱡᱚᱝᱟ, ᱚᱱᱟ ᱦᱚᱸ ᱟᱵᱚᱣᱟᱜ ᱵᱷᱩᱞ ᱠᱟᱱ ᱛᱟᱵᱚᱱᱟ᱾ ᱪᱮᱫᱟᱜ ᱥᱮ ᱟᱵᱚ ᱢᱟ ᱩᱱᱠᱤᱱ ᱵᱟᱱᱟ ᱦᱚᱲ ᱥᱟᱞᱟᱜ ᱛᱮᱜᱮ ᱛᱚ ᱜᱟᱛᱮ ᱠᱟᱛᱮ ᱥᱮᱱᱚᱜ ᱦᱩᱭᱩᱜ ᱠᱟᱱ ᱛᱟᱵᱚᱱᱟ᱾ ᱟᱵᱚ ᱫᱚ ᱪᱮᱫ ᱵᱟᱵᱚᱱ ᱧᱟᱢ ᱟᱠᱟᱫ ᱛᱮ ᱦᱩᱰᱤᱧ ᱵᱚᱱ ᱢᱚᱱᱮᱜ ᱠᱟᱱᱟ? ᱟᱨ ᱪᱮᱫ ᱵᱚᱱ ᱟᱹᱜᱩ ᱞᱮᱫ ᱛᱮ ᱟᱫ ᱵᱚᱱ ᱵᱚᱛᱚᱨᱚᱜ ᱠᱟᱱᱟ? ᱵᱚᱭᱦᱟ, ᱟᱵᱚ ᱫᱚ ᱪᱮᱫ ᱦᱚᱸ ᱵᱟᱝ ᱵᱚᱱ ᱟᱹᱜᱩ ᱟᱠᱟᱫᱟ ᱟᱨ ᱪᱮᱫ ᱦᱚᱸ ᱵᱟᱝ ᱵᱚᱱ ᱟᱫ ᱟᱠᱟᱫᱟ᱾ ᱡᱟᱦᱟᱸ ᱵᱚᱱ ᱧᱟᱢ ᱟᱠᱟᱫᱟ, ᱚᱱᱟ ᱫᱚ ᱱᱚᱰᱮ ᱜᱮᱵᱚᱱ ᱧᱟᱢ ᱟᱠᱟᱫᱟ, ᱟᱨ ᱡᱟᱦᱟᱸ ᱵᱚᱱ ᱟᱫ ᱟᱠᱟᱫᱟ, ᱚᱱᱟ ᱦᱚᱸ ᱱᱚᱰᱮ ᱜᱮᱵᱚᱱ ᱟᱫ ᱟᱠᱟᱫᱟ᱾ ᱥᱟᱱᱟᱢ ᱠᱚᱜᱮ ᱟᱵᱚᱣᱟᱜ ᱠᱟᱹᱢᱤ ᱜᱩᱱᱟᱹᱜ ᱛᱮᱜᱮ ᱵᱚᱱ ᱦᱩᱰᱤᱧ ᱢᱟᱨᱟᱝᱚᱜ ᱠᱟᱱᱟ᱾ ᱩᱱᱤ ᱵᱮᱲᱟ ᱧᱮᱞᱮ ᱢᱮᱥᱮ, ᱵᱟᱹᱭ ᱵᱟᱹᱭ ᱛᱮ ᱨᱟᱠᱟᱵ ᱪᱟᱞᱟᱜ ᱠᱟᱱᱟᱭ᱾ ᱟᱵᱚᱣᱟᱜ ᱡᱤᱭᱚᱱ ᱞᱮᱠᱟᱜᱮ ᱟᱬᱜᱟᱛ ᱨᱮᱱᱟᱜ ᱵᱟᱞᱮ ᱵᱮᱠᱮᱨ ᱥᱤᱛᱩᱝ ᱠᱷᱚᱱᱟᱜ ᱮ ᱵᱟᱹᱥᱭᱟᱹᱢ ᱛᱤᱠᱤᱱ ᱛᱟᱨᱟᱥᱤᱧᱚᱜ ᱠᱟᱱᱟ ᱟᱨ ᱟᱹᱭᱩᱵ ᱚᱠᱛᱚ ᱨᱮ ᱵᱤᱫᱟᱹᱭᱚᱜ ᱠᱟᱱᱟᱭ᱾ ᱟᱫᱚ ᱵᱚᱭᱦᱟ, ᱟᱵᱚᱣᱟᱜ ᱡᱤᱭᱚᱱ ᱦᱚᱸᱛᱚ ᱚᱱᱠᱟ ᱜᱮ᱾ ᱵᱟᱞᱮ ᱵᱮᱠᱮᱨ ᱠᱷᱚᱱ ᱩᱢᱮᱨ ᱛᱟᱭᱚᱢ ᱫᱟᱹᱲ ᱜᱷᱟᱹᱴ, ᱜᱷᱤᱴ ᱜᱷᱤᱴ ᱠᱩᱞᱦᱤ ᱫᱷᱩᱲᱤ ᱡᱤᱭᱚᱱ, ᱵᱟᱹᱥᱭᱟᱹᱢ ᱚᱠᱛᱚ ᱛᱤᱠᱤᱱ ᱵᱮᱲᱟ ᱫᱚ ᱦᱟᱨᱟ ᱡᱩᱣᱟᱹᱱ ᱚᱠᱛᱚ, ᱵᱮᱲᱟ ᱰᱩᱵᱩᱡ ᱦᱟᱲᱟᱢ ᱛᱷᱩᱨᱩᱫ ᱛᱷᱩᱯᱩᱫ ᱚᱠᱛᱚ, ᱟᱫᱚ ᱵᱤᱫᱟᱹᱭ ᱵᱚᱱ ᱦᱟᱛᱟᱣᱟ᱾ ᱦᱟᱴ ᱵᱟᱡᱟᱨ ᱨᱮ ᱦᱮᱡ ᱟᱠᱟᱱ ᱞᱮᱠᱟᱜᱮ ᱦᱟᱴ ᱵᱟᱡᱟᱨ ᱨᱮ ᱥᱚᱭᱫᱟ ᱦᱩᱭᱞᱩ ᱠᱟᱛᱮ ᱚᱠᱚᱭ ᱫᱚ ᱡᱷᱚᱞᱟ ᱯᱮᱨᱮᱡ ᱵᱚᱱ ᱥᱚᱭᱫᱟ ᱤᱫᱤ ᱡᱚᱝᱟ ᱟᱨ ᱚᱠᱚᱭ ᱫᱚ ᱮᱠᱮᱱ ᱡᱷᱚᱞᱟ ᱦᱚᱸᱵᱚᱱ ᱨᱩᱣᱟᱹᱲ ᱤᱫᱤᱭᱟ᱾ ᱚᱠᱚᱭ ᱠᱚᱫᱚ ᱰᱟᱸᱰᱟ ᱨᱮ ᱯᱩᱭᱥᱟᱹ ᱴᱷᱮᱢᱟ ᱠᱟᱛᱮ ᱵᱚᱱ ᱨᱩᱣᱟᱹᱲᱟ ᱟᱨ ᱚᱠᱚᱭ ᱠᱚᱫᱚ ᱮᱠᱮᱱ ᱛᱤ ᱦᱚᱸᱵᱚᱱ ᱨᱩᱣᱟᱹᱲ ᱪᱟᱞᱟᱜᱼᱟ᱾ ᱦᱟᱦᱟᱲᱟ ᱢᱟᱹᱱᱢᱤ ᱡᱚᱱᱚᱢ, ᱵᱚᱭᱦᱟ ᱨᱟᱜ ᱠᱟᱛᱮ ᱵᱚᱱ ᱦᱤᱡᱩᱜ ᱨᱮᱦᱚᱸ ᱟᱛᱟᱝ ᱫᱟᱨᱟᱢ ᱦᱚᱲ ᱫᱚ ᱞᱟᱸᱫᱟ ᱠᱟᱛᱮ ᱜᱮᱠᱚ ᱟᱛᱟᱝ ᱫᱟᱨᱟᱢ ᱵᱚᱱᱟ᱾ ᱟᱵᱚ ᱚᱠᱟ ᱦᱤᱞᱳᱜ ᱵᱚᱱ ᱥᱮᱱᱚᱜᱼᱟ, ᱤᱱᱟᱹ ᱦᱤᱞᱳᱜ ᱫᱚ ᱟᱭᱢᱟ ᱦᱚᱲ ᱨᱟᱜ ᱦᱚᱪᱚ ᱠᱟᱛᱮ ᱜᱮᱵᱚᱱ ᱥᱮᱱᱚᱜᱼᱟ᱾ ᱱᱚᱣᱟ ᱫᱷᱟᱹᱨᱛᱤ ᱨᱮ ᱦᱮᱡ ᱠᱟᱛᱮ ᱚᱠᱟ ᱞᱮᱠᱟ ᱵᱚᱱ ᱠᱟᱹᱢᱤᱭᱟ, ᱚᱱᱠᱟ ᱜᱮ ᱠᱩᱲᱟᱹᱭ ᱦᱚᱸᱵᱚᱱ ᱧᱟᱢᱟ᱾ ᱟᱵᱚᱣᱟᱜ ᱠᱟᱹᱢᱤ ᱨᱮᱱᱟᱜ ᱠᱩᱲᱟᱹᱭ ᱫᱚ ᱟᱵᱚ ᱛᱮᱜᱮ ᱵᱚᱱ ᱵᱷᱳᱜᱟ᱾ ᱟᱵᱚ ᱫᱚ ᱥᱚᱨᱚᱜᱽ ᱟᱨ ᱱᱚᱨᱚᱠ, ᱵᱟᱝᱠᱷᱟᱱ ᱱᱚᱨᱚᱠ ᱨᱮᱵᱚᱱ ᱥᱮᱴᱮᱨᱚᱜᱼᱟ᱾ ᱪᱮᱫ ᱟᱫᱚ ᱵᱚᱱ ᱵᱚᱛᱚᱨᱟᱜᱼᱟ? ᱩᱱᱤ ᱟᱹᱜᱩᱭᱤᱡ ᱜᱮ ᱟᱨᱦᱚᱸᱭ ᱤᱫᱤ ᱨᱩᱣᱟᱹᱲ ᱵᱚᱱᱟ᱾ ᱦᱮᱸ ᱪᱚᱝ ᱪᱟᱸᱫᱚ ᱵᱚᱸᱜᱟ ᱫᱚ ᱤᱧ, ᱟᱢ ᱟᱨ ᱟᱵᱚ ᱛᱤᱱ ᱫᱤᱱ ᱨᱮᱱᱟᱜ ᱪᱚ ᱥᱮᱨ ᱪᱟᱣᱞᱮ ᱮᱢ ᱟᱠᱟᱣᱟᱫ ᱵᱚᱱᱟᱭ᱾ ᱚᱱᱟ ᱟᱹᱣᱨᱤ ᱡᱚᱢ ᱯᱩᱨᱟᱹᱣ ᱦᱟᱹᱵᱤᱡ ᱫᱚ ᱪᱤᱠᱟᱹᱛᱮ ᱤᱫᱤ ᱜᱚᱫ ᱵᱚᱱᱟᱭ? ᱦᱳᱭ, ᱟᱫᱚ ᱟᱵᱚ ᱤᱫᱤ ᱢᱟᱲᱟᱝ ᱨᱮᱜᱮ ᱩᱱᱤ ᱫᱚ ᱟᱵᱚ ᱨᱮᱸᱜᱮᱡ ᱛᱮᱛᱟᱝ, ᱞᱚᱞᱚ ᱨᱮᱭᱟᱲ, ᱫᱩᱠ ᱥᱩᱠ, ᱮᱫᱽᱨᱮ ᱟᱹᱲᱤᱥ ᱥᱟᱱᱟᱢᱟᱜ ᱟᱵᱚ ᱴᱷᱮᱱ ᱥᱩᱯᱨᱩᱫ ᱠᱟᱛᱮ ᱟᱵᱚ ᱫᱚᱭ ᱵᱷᱩᱡᱟᱹᱣ ᱦᱚᱪᱚ ᱵᱚᱱᱟ᱾ ᱟᱭᱢᱟ ᱞᱮᱠᱟᱛᱮ ᱵᱤᱱᱤᱰ ᱦᱚᱸᱭ ᱦᱟᱛᱟᱣ ᱛᱟᱵᱚᱱᱟ ᱟᱨ ᱚᱱᱟ ᱨᱮᱱᱟᱜ ᱚᱨᱡᱚ ᱥᱮ ᱱᱟᱢᱵᱟᱨ ᱦᱚᱸ ᱟᱡ ᱜᱮᱭ ᱮᱢᱟ ᱵᱚᱱᱟ᱾ ᱯᱟᱥ ᱯᱷᱮᱞ ᱦᱚᱪᱚ ᱟᱡᱟᱜ ᱛᱤ ᱨᱮᱜᱮ᱾ ᱟᱫᱚ ᱟᱵᱚᱣᱟᱜ ᱵᱤᱵᱮᱠ ᱵᱩᱫᱽᱫᱷᱤ ᱜᱮ ᱚᱠᱟ ᱞᱮᱠᱟ ᱵᱚᱱ ᱞᱟᱥᱮᱨ ᱠᱟᱛᱟ ᱵᱚᱱ ᱠᱟᱱᱟ᱾ ᱢᱤᱫ ᱵᱮᱲᱟ ᱛᱮᱜᱮ ᱢᱟᱹᱱᱢᱤ ᱥᱟᱞᱟᱜ ᱮ ᱯᱮᱲᱟ ᱦᱚᱪᱚ ᱜᱚᱫ ᱵᱚᱱᱟ ᱟᱨ ᱢᱤᱫ ᱵᱮᱲᱟ ᱛᱮᱜᱮ ᱵᱤᱵᱟᱹᱫ ᱦᱚᱸᱭ ᱵᱤᱵᱟᱹᱫ ᱦᱚᱪᱚ ᱜᱚᱫ ᱵᱚᱱ ᱜᱮᱭᱟ᱾ ᱟᱫᱚ ᱟᱵᱚᱣᱟᱜ ᱫᱚ ᱟᱵᱚ ᱪᱮᱛᱟᱱ ᱨᱮ ᱯᱟᱹᱛᱭᱟᱹᱣ ᱢᱮᱱᱟᱜ ᱛᱟᱵᱚᱱ ᱦᱚᱛᱮ ᱛᱮ ᱟᱡ ᱜᱮᱵᱚᱱ ᱫᱳᱥᱮᱭᱟ᱾ ᱟᱨ ᱱᱚᱛᱮ ᱫᱚ ᱱᱚᱝᱠᱟ ᱦᱚᱸᱵᱚᱱ ᱢᱮᱱᱟ, ᱩᱱᱤ ᱜᱮ ᱵᱩᱜᱤᱭᱟᱭ ᱟᱨ ᱩᱱᱤ ᱜᱮ ᱵᱟᱹᱲᱤᱡᱟᱭ᱾ ᱟᱨ ᱟᱵᱚ ᱛᱮᱫᱚ ᱚᱱᱟ ᱠᱟᱹᱢᱤ ᱨᱮᱱᱟᱜ ᱜᱟᱱᱛᱷᱟᱲ ᱛᱮᱫ ᱫᱚ ᱟᱵᱚ ᱛᱮᱫᱚ ᱵᱟᱝ ᱵᱚᱱ ᱧᱮᱞ ᱩᱨᱩᱢ ᱛᱟᱵᱚᱱᱟ᱾ ᱵᱚᱭᱦᱟ, ᱟᱵᱚ ᱫᱚ ᱦᱩᱰᱤᱧ ᱫᱚ ᱟᱞᱚᱵᱚᱱ ᱢᱚᱱᱮᱜ ᱢᱟ᱾ ᱟᱵᱚ ᱫᱚ ᱟᱵᱚ ᱜᱮ, ᱵᱩᱜᱤ ᱨᱮᱦᱚᱸ ᱟᱵᱚ ᱜᱮ ᱟᱨ ᱵᱟᱹᱲᱤᱡ ᱨᱮᱦᱚᱸ ᱟᱵᱚ ᱜᱮ᱾ ᱵᱚᱭᱦᱟ, ᱟᱵᱚ ᱵᱚᱱ ᱨᱤᱠᱟᱹ ᱞᱮᱠᱷᱟᱱ ᱟᱭᱢᱟ ᱦᱚᱲ ᱜᱮᱵᱚᱱ ᱵᱩᱜᱤ ᱫᱟᱲᱮᱭᱟᱠᱚᱣᱟ, ᱵᱟᱝ ᱨᱮᱫᱚ ᱚᱠᱚᱭ ᱦᱚᱸ ᱟᱞᱚᱵᱚᱱ ᱵᱟᱹᱲᱤᱡ ᱠᱟᱠᱚ ᱢᱟ᱾ ᱟᱵᱚ ᱦᱚᱸ ᱟᱵᱚᱣᱟᱜ ᱜᱮᱵᱚᱱ ᱠᱟᱹᱢᱤᱭᱟ, ᱟᱠᱚ ᱦᱚᱸ ᱟᱠᱚᱣᱟᱜ ᱜᱮᱠᱚ ᱠᱟᱹᱢᱤᱭᱟ᱾ ᱵᱩᱜᱤ ᱨᱮᱱᱟᱜ ᱡᱩᱠᱛᱤ ᱜᱮᱵᱚᱱ ᱮᱢᱟ ᱠᱚᱢᱟ, ᱵᱟᱹᱲᱤᱡ ᱨᱮᱫᱚ ᱫᱷᱚᱨᱚᱢ ᱵᱟᱪᱚᱠ ᱦᱚᱸᱵᱚᱱ ᱮᱢᱟ ᱠᱚᱢᱟ᱾ ᱟᱵᱚ ᱫᱚ ᱪᱟᱸᱫᱚ ᱵᱚᱸᱜᱟ ᱛᱤᱱ ᱢᱟᱨᱟᱝ ᱮ ᱠᱩᱞ ᱟᱠᱟᱫ ᱵᱚᱱᱟ, ᱩᱱ ᱢᱟᱨᱟᱝ ᱜᱮ ᱢᱮᱱᱟᱜ ᱵᱚᱱᱟ, ᱠᱟᱹᱡ ᱪᱚᱞᱚᱝ ᱦᱚᱸᱛᱚ ᱵᱟᱝ ᱵᱚᱱ ᱠᱷᱤᱭᱟᱹᱣ ᱟᱠᱟᱱᱟ᱾ ᱟᱪᱪᱷᱟ ᱵᱚᱭᱦᱟ, ᱛᱮᱦᱮᱧ ᱫᱚ ᱟᱫᱚ ᱤᱱᱟᱹᱜ ᱜᱤᱧ ᱛᱷᱩᱛᱤᱭᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱨᱟᱹᱥᱠᱟᱹ ᱨᱮ ᱟᱨ ᱱᱟᱯᱟᱭ ᱛᱮ ᱛᱟᱦᱮᱸ ᱠᱚᱜ ᱛᱟᱵᱚᱱ ᱯᱮ᱾ ᱟᱨ ᱡᱩᱫᱤ ᱱᱚᱣᱟ ᱛᱷᱩᱛᱤ ᱠᱚᱯᱮ ᱠᱩᱥᱤᱭᱟᱛᱤᱧ ᱠᱟᱱ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱹᱛᱤᱧ ᱯᱮ᱾